ᱯᱷᱩᱞᱳ ᱡᱷᱟᱱᱳ, ᱱᱚᱰᱮᱱᱤᱡ ᱢᱟᱹᱡᱷᱤ ᱦᱟᱲᱟᱢ, ᱡᱚᱜᱽ ᱢᱟᱹᱡᱷᱤ, ᱜᱚᱰᱮᱛ, ᱩᱱᱠᱩ ᱠᱚᱣᱟᱜ ᱯᱷᱳᱴᱳ ᱞᱟᱜᱟᱣ ᱡᱟᱹᱨᱩᱲ ᱠᱟᱱᱟ᱾ ᱥᱟᱹᱨᱤᱜᱮ ᱜᱟᱛᱮ ᱠᱚ, ᱟᱵᱚᱣᱟᱜ ᱨᱟᱡᱽᱱᱤᱛᱤ ᱡᱟᱦᱟᱸ ᱠᱟᱱᱟ, ᱡᱷᱟᱲᱠᱷᱚᱸᱰ ᱯᱚᱱᱚᱛ ᱨᱮ ᱡᱟᱦᱟᱸ ᱪᱟᱞᱟᱜ ᱠᱟᱱᱟ, ᱱᱩᱭ ᱨᱟᱡᱽᱱᱤᱛᱤ ᱜᱮ ᱟᱵᱚᱣᱟᱜ ᱫᱤᱥᱚᱢ ᱫᱚᱭ ᱡᱚᱢ ᱪᱟᱵᱟᱭᱮᱫ ᱠᱟᱱᱟ᱾ ᱟᱯᱮ ᱯᱮ ᱧᱮᱞᱮᱫ ᱠᱟᱱ ᱜᱮᱭᱟ, ᱥᱤᱫᱟᱹ ᱠᱟᱹᱱᱦᱩ ᱧᱩᱛᱩᱢ ᱛᱮ, ᱟᱜᱼᱥᱟᱨ ᱧᱩᱛᱩᱢ ᱛᱮ ᱛᱮᱦᱮᱧ ᱨᱟᱡᱽᱱᱤᱛᱤ ᱠᱚ ᱠᱷᱮᱞᱳᱰᱮᱫ ᱠᱟᱱᱟ᱾ ᱟᱵᱚ ᱥᱟᱱᱛᱟᱲ ᱠᱷᱮᱨᱣᱟᱲ ᱦᱩᱭᱩᱜ ᱠᱟᱱᱟ, ᱥᱟᱱᱛᱟᱲ ᱵᱚᱭᱦᱟ ᱥᱟᱶᱛᱮ ᱠᱷᱮᱞᱣᱟᱲ ᱦᱩᱭᱩᱜ ᱠᱟᱱᱟ, ᱫᱟᱞ ᱦᱚᱪᱚ ᱠᱟᱱᱟ ᱵᱚᱱ, ᱛᱚᱞ ᱦᱚᱪᱚ ᱠᱟᱱᱟ ᱵᱚᱱ᱾ ᱵᱷᱚᱜᱽᱱᱟᱰᱤ ᱟᱹᱛᱩ, ᱡᱟᱦᱟᱸ ᱫᱚ ᱵᱤᱨ ᱥᱤᱫᱟᱹ ᱠᱟᱹᱱᱦᱩᱣᱟᱜ, ᱡᱟᱦᱟᱸ ᱫᱚ ᱵᱩᱠᱟᱹ ᱛᱚᱯᱟ ᱡᱟᱭᱜᱟ ᱠᱟᱱᱟ, ᱚᱱᱟ ᱡᱟᱭᱜᱟ ᱨᱮᱜᱮ ᱛᱮᱦᱮᱧ ᱡᱟᱦᱟᱸ ᱩᱛᱥᱚᱵ ᱚᱱᱩᱥᱴᱷᱟᱱ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸ ᱫᱤᱵᱚᱥ ᱯᱟᱞᱚᱱ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱫᱤᱵᱚᱥ ᱛᱮᱦᱮᱧ ᱡᱮᱞᱟ ᱯᱨᱚᱥᱟᱥᱚᱱ ᱵᱟᱝᱠᱚ ᱯᱟᱞᱚᱱ ᱦᱚᱪᱚᱣᱟᱜ ᱠᱚᱣᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱡᱷᱟᱲᱠᱷᱚᱸᱰ ᱯᱚᱱᱚᱛ ᱨᱮᱱᱟᱜ ᱚᱵᱚᱥᱛᱷᱟ ᱪᱮᱫ ᱪᱤᱠᱟᱹᱜ ᱠᱟᱱᱟ, ᱪᱮᱫ ᱪᱟᱞᱟᱜ ᱠᱟᱱᱟ, ᱟᱵᱚᱣᱟᱜ ᱦᱟᱞᱟᱛ ᱪᱮᱫ ᱪᱟᱞᱟᱜ ᱠᱟᱱᱟ, ᱟᱵᱚᱣᱟᱜ ᱫᱤᱥᱚᱢ ᱨᱮᱱᱟᱜ ᱚᱵᱚᱥᱛᱷᱟ ᱪᱮᱫ ᱢᱮᱱᱟᱜᱼᱟ, ᱪᱮᱫ ᱪᱟᱞᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱚᱠᱚᱭ ᱵᱚᱱ ᱜᱚᱫᱤ ᱨᱮᱵᱚᱱ ᱫᱩᱲᱩᱵ ᱠᱟᱫᱮᱭᱟ ᱟᱨ ᱟᱵᱚᱣᱟᱜ ᱚᱵᱚᱥᱛᱷᱟ ᱱᱤᱭᱟᱹ ᱦᱟᱞ ᱨᱮ ᱪᱮᱫ ᱪᱤᱠᱟᱹᱜ ᱠᱟᱱᱟ᱾ ᱵᱚᱭᱦᱟ᱾ ᱥᱤᱫᱚ ᱠᱟᱹᱱᱦᱩ, ᱯᱷᱩᱞᱳ ᱡᱷᱟᱱᱳ, ᱱᱚᱰᱮᱱᱤᱡ ᱢᱟᱹᱡᱷᱤ ᱦᱟᱲᱟᱢ, ᱡᱚᱜᱽ ᱢᱟᱹᱡᱷᱤ, ᱜᱚᱰᱮᱛ, ᱩᱱᱠᱩ ᱠᱚᱣᱟᱜ ᱯᱷᱳᱴᱳ ᱞᱟᱜᱟᱣ ᱡᱟᱹᱨᱩᱲ ᱠᱟᱱᱟ᱾ ᱪᱤᱞᱤ ᱠᱚᱣᱟᱜ ᱯᱷᱳᱴᱳᱢ ᱟᱠᱟ ᱰᱟᱹᱝ ᱟᱠᱟᱫᱟ ᱟᱹᱣᱲᱤᱭᱟᱜ ᱫᱚ? ᱩᱱᱠᱤᱱᱟᱜ ᱯᱷᱳᱴᱳ ᱱᱚᱰᱮ ᱦᱩᱭᱩᱜ ᱡᱟᱹᱨᱩᱲ ᱠᱟᱱᱟ᱾ ᱚᱱᱟ ᱟᱵᱚ ᱚᱠᱟ 30 ᱡᱩᱱ ᱵᱚᱱ ᱢᱟᱱᱟᱣ ᱫᱟ, ᱩᱱᱠᱤᱱᱟᱜ, ᱩᱱᱠᱩ ᱠᱚᱣᱟᱜ ᱯᱷᱳᱴᱳ ᱦᱩᱭᱩᱜ ᱡᱟᱹᱨᱩᱲ ᱠᱟᱱᱟ᱾ ᱟᱵᱚ ᱚᱠᱟ 30 ᱡᱩᱱ ᱵᱚᱱ ᱢᱟᱱᱟᱣ ᱫᱟ, ᱩᱱᱠᱩ ᱠᱚᱣᱟᱜ ᱜᱮ ᱯᱷᱳᱴᱳ ᱞᱟᱜᱽᱱᱟ ᱪᱟᱦᱤᱭᱮ, ᱩᱱᱠᱩ ᱠᱚᱣᱟᱜ ᱜᱮ ᱯᱷᱳᱴᱳ ᱞᱟᱜᱟᱜ ᱫᱚᱨᱠᱟᱨ ᱠᱟᱱᱟ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ 30ᱥᱮ ᱡᱩᱱ ᱦᱩᱞ ᱢᱟᱦᱟ ᱧᱩᱛᱩᱢ ᱛᱮ ᱛᱤᱦᱤᱧ ᱜᱟᱯᱟ ᱟᱭᱢᱟ ᱟᱭᱢᱟ ᱡᱟᱭᱜᱟ ᱨᱮ ᱱᱟᱦᱟᱜ ᱱᱚᱝᱠᱟ ᱧᱮᱞᱚᱜᱚᱜ ᱠᱟᱱᱟ ᱡᱮ ᱵᱚᱞᱮ ᱨᱟᱡᱽᱱᱤᱛᱤ ᱠᱚ ᱠᱷᱮᱞᱳᱰ ᱠᱟᱱᱟ, ᱨᱟᱡᱽᱱᱤᱛᱤ ᱠᱚ ᱪᱟᱞᱟᱣᱮᱫ ᱠᱟᱱᱟ᱾ ᱡᱟᱦᱟᱸ ᱡᱟᱭᱜᱟ ᱨᱮ ᱟᱵᱚᱨᱮᱱ ᱦᱟᱯᱲᱟᱢ ᱵᱚᱸᱜᱟ ᱵᱤᱨ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱚᱣᱟᱜ ᱛᱟᱠᱚᱣᱟᱜ ᱯᱷᱳᱴᱳ ᱛᱟᱦᱮᱱᱟ, ᱚᱱᱟ ᱡᱟᱭᱜᱟ ᱨᱮ ᱟᱠᱚ ᱠᱚᱨᱮᱱ ᱱᱮᱛᱟᱣᱟᱜ ᱥᱮ ᱟᱠᱚ ᱠᱚᱣᱟᱜ ᱨᱟᱡᱽᱱᱤᱛᱤ ᱨᱮᱱᱟᱜ ᱡᱷᱟᱱᱰᱟ ᱡᱟᱦᱟᱸ ᱠᱟᱱᱟ, ᱚᱱᱟ ᱠᱚ ᱞᱮᱦᱨᱟᱣᱮᱫ ᱠᱟᱱᱟ, ᱚᱱᱟ ᱠᱚ ᱫᱮᱠᱷᱟᱣᱮᱫ ᱠᱟᱱᱟ ᱫᱤᱥᱚᱢ ᱦᱚᱲ ᱥᱟᱢᱟᱝ ᱨᱮ᱾ ᱛᱟᱦᱚᱞᱮ ᱯᱮ ᱵᱩᱡᱷᱟᱹᱣᱮᱫ ᱠᱟᱱ ᱜᱮᱭᱟ, ᱱᱩᱭ ᱡᱟᱦᱟᱸ ᱯᱟᱹᱦᱤᱞ ᱠᱞᱤᱯ ᱨᱮ ᱟᱯᱮ ᱢᱤᱫᱴᱮᱱ ᱜᱚᱜᱚ ᱦᱚᱲᱟᱜ ᱠᱟᱛᱷᱟ ᱯᱮ ᱟᱸᱡᱚᱢ ᱠᱮᱫᱟ, ᱡᱟᱦᱟᱸᱭ ᱢᱮᱱᱮᱫ ᱠᱟᱱᱟ ᱡᱮ ᱵᱚᱞᱮ ᱦᱩᱞ ᱢᱟᱦᱟ 30ᱥᱮ ᱡᱩᱱ ᱦᱤᱞᱳᱜ ᱫᱚ ᱱᱟᱦᱟᱜ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱥᱟᱶᱛᱮ ᱟᱨᱦᱚᱸ ᱟᱭᱢᱟ ᱟᱭᱢᱟ ᱵᱤᱨ ᱵᱟᱱᱴᱟ ᱵᱚᱸᱜᱟ ᱵᱩᱨᱩ ᱠᱚ ᱢᱮᱱᱟᱜ ᱠᱚᱣᱟ᱾ ᱡᱟᱥᱴ ᱱᱩᱠᱩ ᱠᱚᱣᱟᱜ ᱜᱮ ᱪᱤᱛᱟᱹᱨ ᱞᱟᱜᱽᱱᱟ ᱪᱟᱦᱤᱭᱮ, ᱩᱱᱠᱩ ᱠᱚᱣᱟᱜ ᱜᱮ ᱪᱤᱛᱟᱹᱨ ᱞᱟᱜᱟᱣ ᱫᱚᱨᱠᱟᱨ ᱠᱟᱱᱟ, ᱱᱟᱠᱤ ᱮᱴᱟᱜ ᱢᱚᱱᱛᱨᱤ ᱠᱚᱣᱟᱜ᱾ ᱴᱷᱤᱠ ᱜᱮᱭᱟ, ᱥᱟᱹᱨᱤᱜᱮ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱡᱮ ᱵᱚᱞᱮ 30ᱥᱮ ᱡᱩᱱ, ᱡᱟᱦᱟᱸ ᱫᱚ ᱦᱚᱞᱟᱱᱟᱜ ᱫᱤᱱ ᱨᱮ ᱟᱹᱰᱤ ᱟᱭᱢᱟ ᱟᱭᱢᱟ ᱡᱟᱭᱜᱟ ᱨᱮ ᱦᱩᱞ ᱢᱟᱦᱟ ᱵᱚᱱ ᱢᱟᱱᱟᱣ ᱠᱮᱫᱟ, ᱢᱮᱱᱠᱷᱟᱱ ᱡᱟᱦᱟᱸ ᱫᱚ ᱵᱤᱨ ᱥᱤᱫᱟᱹ ᱠᱟᱹᱱᱦᱩᱣᱟᱜ ᱡᱟᱱᱟᱢ ᱫᱤᱥᱚᱢ ᱥᱮ ᱡᱟᱱᱟᱢ ᱵᱩᱠᱟᱹ ᱛᱚᱯᱟ ᱡᱟᱭᱜᱟ, ᱡᱟᱦᱟᱸ ᱫᱚᱵᱚᱱ ᱢᱮᱛᱟᱜ ᱠᱟᱱᱟ ᱵᱷᱚᱜᱽᱱᱟᱰᱤ, ᱦᱮᱸ ᱥᱮ ᱵᱟᱝ? ᱚᱱᱟ ᱵᱷᱚᱜᱽᱱᱟᱰᱤ ᱟᱛᱳ ᱨᱮᱜᱮ ᱛᱮᱦᱮᱧ ᱱᱟᱦᱟᱜ ᱦᱩᱞ ᱢᱟᱦᱟ ᱵᱟᱝᱠᱚ ᱢᱟᱱᱟᱣ ᱫᱟᱲᱮ ᱠᱟᱣᱫᱟ᱾ ᱯᱩᱞᱤᱥ ᱯᱨᱚᱥᱟᱥᱚᱱ ᱢᱟᱱᱟᱣ ᱞᱟᱹᱜᱤᱫ ᱠᱚ ᱢᱟᱱᱟ ᱠᱮᱫ ᱠᱚᱣᱟ᱾ ᱮᱢᱚᱱ ᱧᱮᱞ ᱟᱠᱟᱱᱟ, ᱞᱟᱹᱲᱦᱟᱹᱭ ᱦᱚᱸ ᱦᱩᱭ ᱟᱠᱟᱱᱟ᱾ ᱛᱚᱵᱮ ᱱᱚᱣᱟ ᱜᱮ ᱯᱷᱩᱞ ᱰᱤᱴᱮᱞᱥ ᱠᱮ ᱥᱟᱛᱷ ᱢᱟᱢᱞᱟ ᱪᱮᱫ ᱠᱟᱱᱟ, ᱜᱷᱚᱴᱱᱟ ᱪᱮᱫ ᱠᱟᱱᱟ, ᱛᱮᱦᱮᱧᱟᱜ ᱵᱷᱤᱰᱤᱭᱳ ᱨᱮ ᱛᱮᱦᱮᱧ ᱞᱟᱹᱭ ᱟᱯᱮᱭᱟ᱾ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱠᱟᱨᱚᱱ ᱚᱠᱟᱴᱟᱜ ᱜᱟᱞᱟᱛ ᱠᱟᱱᱟ, ᱚᱱᱟ ᱫᱚ ᱜᱟᱞᱟᱛ ᱠᱟᱱᱟ ᱵᱷᱟᱭ᱾ ᱟᱨ ᱟᱵᱚ ᱥᱟᱶᱛᱮ ᱡᱟᱦᱟᱸ ᱞᱮᱠᱟ ᱯᱩᱞᱤᱥ ᱯᱨᱚᱥᱟᱥᱚᱱ ᱥᱮ ᱱᱮᱛᱟ ᱢᱚᱱᱛᱨᱤ ᱱᱩᱠᱩ ᱠᱚ ᱥᱩᱞᱩᱠᱮᱫ ᱠᱟᱱᱟ, ᱱᱚᱣᱟ ᱧᱮᱞ ᱠᱟᱛᱮ ᱵᱩᱡᱷᱟᱹᱜ ᱠᱟᱱᱟ ᱵᱚᱭᱦᱟ ᱠᱚ, ᱡᱟᱦᱟᱸ ᱞᱮᱠᱟ ᱟᱵᱚᱨᱮᱱ ᱦᱟᱯᱲᱟᱢ ᱵᱤᱫᱟᱹᱞ ᱨᱮ ᱦᱟᱯᱲᱟᱢ ᱵᱚᱸᱜᱟ ᱠᱚ ᱦᱩᱞ ᱞᱮᱫᱟ ᱠᱚ, ᱞᱟᱹᱲᱦᱟᱹᱭ ᱞᱮᱱᱟ ᱠᱚ, ᱵᱤᱫᱽᱨᱳᱦᱚ ᱞᱮᱫᱟ ᱠᱚ, ᱟᱱᱫᱳᱞᱚᱱ ᱞᱮᱫᱟ ᱠᱚ, ᱴᱷᱤᱠ ᱱᱚᱝᱠᱟ ᱜᱮ ᱟᱵᱚ ᱦᱚᱸ ᱵᱤᱫᱽᱨᱳᱦᱚ ᱞᱟᱹᱲᱦᱟᱹᱭᱚᱜ ᱡᱟᱹᱨᱩᱲ ᱠᱟᱱ ᱛᱟᱵᱚᱱᱟ᱾ ᱚᱠᱛᱚ ᱥᱮᱴᱮᱨᱮᱱᱟ, ᱥᱚᱢᱚᱭ ᱥᱮᱴᱮᱨᱮᱱᱟ, ᱱᱤᱛᱚᱝ ᱛᱷᱤᱨ ᱨᱮ ᱵᱟᱝᱵᱚᱱ ᱛᱟᱦᱮᱱᱟ᱾ ᱡᱟᱦᱟᱸ ᱨᱮᱜᱮ ᱡᱟᱦᱟᱸᱭ ᱜᱮ ᱢᱮᱱᱟᱜ ᱵᱚᱱ, ᱛᱮᱦᱮᱧ ᱡᱟᱜᱽᱣᱟᱨ ᱠᱟᱛᱮ ᱡᱟᱦᱟᱸ ᱵᱷᱚᱜᱽᱱᱟᱰᱤ ᱟᱛᱳ ᱨᱮ ᱚᱛᱛᱟᱪᱟᱨ, ᱡᱟᱭ ᱡᱩᱞᱩᱢ, ᱴᱚᱨᱪᱟᱨ ᱦᱩᱭᱩᱜᱚᱜ ᱠᱟᱱᱟ, ᱱᱟᱦᱟᱜ ᱱᱚᱣᱟ ᱫᱚ ᱡᱚᱛᱚ ᱦᱚᱲᱛᱮ ᱛᱤᱸᱜᱩ ᱡᱟᱸᱜᱮᱭᱟᱜ ᱡᱟᱹᱨᱩᱲ ᱠᱟᱱᱟ ᱵᱚᱭᱦᱟ᱾ ᱛᱚ ᱱᱚᱣᱟ ᱜᱮ ᱯᱷᱩᱞ ᱰᱤᱴᱮᱞᱥ ᱠᱮ ᱥᱟᱛᱷ ᱟᱵᱚ ᱜᱟᱞᱢᱟᱨᱟᱣ ᱟᱵᱚᱱ, ᱧᱮᱞ ᱟᱵᱚᱱ, ᱵᱩᱡᱷᱟᱹᱣ ᱟᱵᱚᱱ, ᱵᱟᱲᱟᱭ ᱨᱮᱱᱟᱜ ᱵᱚᱱ ᱠᱩᱨᱩᱢᱩᱴᱩᱭᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ ᱪᱮᱱᱮᱞ ᱨᱮ, ᱟᱨ ᱵᱷᱤᱰᱤᱭᱳ ᱫᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱢᱟᱯᱮ ᱧᱮᱞ ᱪᱩᱠᱟᱹᱣ ᱠᱮᱫ ᱜᱮᱭᱟ ᱡᱮ ᱵᱚᱞᱮ ᱚᱠᱟ ᱞᱮᱠᱟ ᱵᱷᱚᱜᱽᱱᱟᱰᱤ ᱟᱛᱳ ᱨᱮᱱ ᱡᱟᱦᱟᱸᱭ ᱟᱛᱳ ᱦᱚᱲ ᱠᱟᱱᱟ ᱠᱚ, ᱛᱤᱱᱟᱹᱜ ᱨᱟᱸᱜᱟᱣ ᱨᱮ ᱢᱮᱱᱟᱜ ᱠᱚᱣᱟ, ᱟᱯᱮ ᱯᱮ ᱧᱮᱞ ᱠᱮᱫ ᱠᱚᱜᱮᱭᱟ, ᱦᱮᱸ ᱥᱮ ᱵᱟᱝ? ᱛᱚᱵᱮ ᱱᱚᱝᱠᱟ ᱦᱚᱸ ᱥᱟᱶᱛᱮ ᱵᱟᱲᱟᱭ ᱦᱤᱡᱩᱜ ᱠᱟᱱᱟ, ᱵᱟᱲᱟᱭ ᱧᱟᱢᱚᱜ ᱠᱟᱱᱟ ᱡᱮ ᱵᱚᱞᱮ ᱵᱷᱚᱜᱽᱱᱟᱰᱤ ᱟᱛᱳ ᱨᱮᱱ ᱡᱟᱦᱟᱸᱭ ᱫᱚ ᱵᱤᱨ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱨᱮᱱ ᱵᱚᱝᱥᱚᱫᱷᱚᱨ ᱟᱛᱳ ᱚᱲᱟᱜ ᱨᱮᱱ ᱦᱚᱲ ᱱᱟᱦᱟᱜ 14 ᱜᱚᱴᱟᱝ ᱦᱚᱲ ᱱᱟᱦᱟᱜ ᱡᱮᱦᱮᱞ ᱠᱷᱟᱱᱟ ᱨᱮᱠᱚ ᱵᱷᱚᱨᱟᱣ ᱟᱠᱟᱫ ᱠᱚᱣᱟ, FIR ᱠᱚ ᱫᱟᱨᱡᱽ ᱟᱠᱟᱫ ᱠᱚᱣᱟ᱾ ᱛᱮ ᱞᱮᱠᱟᱛᱮ ᱱᱟᱦᱟᱜ ᱠᱚ ᱥᱟᱵ ᱠᱟᱛᱮ ᱠᱚ ᱤᱫᱤ ᱟᱠᱟᱫ ᱠᱚᱣᱟ᱾ ᱱᱟᱦᱟᱜ ᱚᱸᱰᱮ ᱫᱚ 30ᱥᱮ ᱡᱩᱱ ᱦᱤᱞᱳᱜ ᱫᱚ, ᱦᱚᱞᱟ ᱫᱚ ᱱᱟᱦᱟᱜ ᱠᱳᱱᱳ ᱦᱩᱞ ᱢᱟᱦᱟ ᱫᱚ ᱵᱟᱝᱠᱚ ᱢᱟᱱᱟᱣ ᱫᱟᱲᱮ ᱠᱟᱣᱫᱟ᱾ ᱠᱟᱨᱚᱱ ᱪᱮᱫᱟᱜ? ᱱᱩᱠᱩ ᱡᱮᱞᱟ ᱯᱨᱚᱥᱟᱥᱚᱱ, ᱯᱩᱞᱤᱥ ᱯᱨᱚᱥᱟᱥᱚᱱ, ᱚᱸᱰᱮᱱᱟᱜ ᱥᱚᱨᱠᱟᱨᱟᱜ ᱵᱮᱵᱚᱥᱛᱷᱟ ᱵᱟᱹᱲᱤᱡ ᱠᱷᱟᱹᱛᱤᱨ ᱛᱮ ᱜᱩᱱᱰᱟ ᱜᱟᱨᱫᱤ ᱫᱟᱠᱚ ᱯᱩᱞᱤᱥ ᱵᱟᱞᱟ, ᱵᱩᱡᱷᱟᱹᱣ ᱫᱟᱯᱮ? ᱟᱵᱚ ᱥᱟᱱᱛᱟᱞ ᱪᱮᱛᱟᱱ ᱨᱮᱠᱚ ᱜᱩᱱᱰᱟ ᱜᱟᱨᱫᱤᱭᱮᱫ ᱠᱟᱱᱟ ᱡᱮ ᱵᱚᱞᱮ ᱦᱩᱞ ᱢᱟᱦᱟ ᱵᱟᱞᱮ ᱢᱟᱱᱟᱣ ᱦᱚᱪᱚ ᱯᱮᱭᱟ, ᱦᱩᱞ ᱢᱟᱦᱟ ᱵᱟᱞᱮ ᱦᱩᱭ ᱦᱚᱪᱚᱣᱟᱜᱼᱟ᱾ ᱠᱟᱨᱚᱱ ᱪᱮᱫᱟᱜ ᱵᱟᱠᱚ ᱦᱩᱭ ᱦᱚᱪᱚᱣᱟᱜᱼᱟ? ᱚᱱᱟ ᱨᱮᱱᱟᱜ ᱠᱟᱨᱚᱱ ᱫᱚ ᱱᱚᱣᱟ ᱜᱮ ᱡᱮ ᱦᱩᱞ ᱢᱟᱦᱟ ᱠᱚ ᱢᱟᱱᱟᱣ ᱞᱮᱠᱷᱟᱡ ᱥᱟᱱᱛᱟᱞ ᱦᱚᱯᱚᱱ ᱠᱚ ᱡᱟᱜᱽᱣᱟᱨᱚᱜᱼᱟ, ᱥᱟᱱᱛᱟᱞ ᱦᱚᱯᱚᱱ ᱠᱚ ᱵᱩᱡᱷᱟᱹᱣ ᱧᱟᱢᱟ᱾ ᱵᱩᱡᱷᱟᱹᱣ ᱫᱟᱯᱮ? ᱱᱚᱣᱟ ᱠᱟᱱᱟ ᱠᱟᱨᱚᱱ᱾ ᱥᱟᱱᱛᱟᱞ ᱦᱚᱯᱚᱱ ᱢᱟᱨᱥᱟᱞ ᱵᱟᱹᱛᱤ ᱡᱟᱦᱟᱸ ᱠᱟᱱ ᱛᱟᱠᱚᱣᱟ, ᱚᱱᱟ ᱡᱩᱞᱩᱜ ᱛᱟᱠᱚᱣᱟ, ᱥᱟᱱᱟᱢ ᱵᱩᱜᱤ ᱵᱟᱹᱲᱤᱡ ᱠᱚ ᱧᱮᱞ ᱧᱟᱢᱟ᱾ ᱚᱱᱟ ᱠᱷᱟᱹᱛᱤᱨ ᱛᱮ ᱩᱱᱠᱩ ᱡᱚᱛᱚ ᱠᱚ ᱵᱩᱡᱷᱟᱹᱣ ᱪᱟᱵᱟᱣ ᱠᱟᱜᱼᱟ᱾ ᱚᱱᱟ ᱠᱷᱟᱹᱛᱤᱨ ᱛᱮ ᱛᱮᱦᱮᱧ ᱵᱷᱚᱜᱽᱱᱟᱰᱤ ᱟᱛᱳ ᱨᱮ ᱵᱤᱨ ᱥᱤᱫᱟᱹ ᱠᱟᱹᱱᱩᱣᱟᱜ ᱡᱟᱦᱟᱸ ᱦᱩᱞ ᱢᱟᱦᱟ ᱫᱤᱵᱚᱥ ᱠᱟᱱᱟ, ᱵᱟᱝ ᱠᱚ ᱢᱟᱱᱟᱣ ᱦᱚᱪᱚ ᱟᱠᱚ ᱠᱟᱱᱟ, ᱵᱟᱝ ᱠᱚ ᱢᱟᱱᱟᱣ ᱦᱚᱪᱚᱣᱟᱜ ᱠᱚᱣᱟ᱾ ᱟᱫᱚ ᱮᱱᱛᱮ ᱨᱮᱦᱚᱸ ᱵᱚᱭᱦᱟ ᱠᱚ, ᱡᱟᱦᱟᱸ ᱵᱷᱚᱜᱽᱱᱟᱰᱤ ᱟᱛᱳ ᱨᱮᱱ ᱵᱚᱭᱦᱟ ᱢᱮᱱᱟᱜ ᱠᱚᱣᱟ, ᱢᱤᱥᱨᱟ ᱢᱮᱱᱟᱜ ᱠᱚᱣᱟ ᱥᱮ ᱜᱚᱜᱚ ᱛᱟᱠᱚ ᱢᱮᱱᱟᱜ ᱠᱚᱣᱟ, ᱟᱹᱰᱤ ᱠᱩᱨᱩᱢᱩᱴᱩ ᱨᱮᱠᱚ ᱪᱷᱩᱴᱟᱹᱣ ᱠᱟᱱᱟ ᱟᱨ ᱟᱹᱰᱤ ᱨᱟᱸᱜᱟᱣ ᱨᱮ ᱢᱮᱱᱟᱜ ᱠᱚᱣᱟ, ᱧᱮᱞᱚᱜ ᱠᱟᱱᱟ ᱠᱚ᱾ ᱟᱨ ᱱᱚᱣᱟ ᱦᱚᱸᱠᱚ ᱢᱮᱱ ᱦᱚᱪᱚᱭᱮᱫᱟ, 30 ᱡᱩᱱ ᱨᱮᱫᱚ ᱵᱟᱞᱮ ᱢᱟᱱᱟᱣ ᱞᱮᱫ ᱛᱮᱫᱚ ᱪᱤᱠᱟᱹᱭᱮᱱᱟ? ᱫᱚᱥᱟᱨ ᱛᱮᱥᱟᱨ ᱦᱤᱞᱳᱜ ᱡᱟᱦᱟᱸ ᱢᱮᱱᱟᱜ ᱛᱟᱵᱚᱱᱟ ᱫᱤᱱ, ᱚᱱᱟ ᱫᱤᱱ ᱨᱮᱦᱚᱸ ᱵᱚᱱ ᱢᱟᱱᱟᱣ ᱜᱮᱭᱟ, ᱮᱱᱛᱮ ᱨᱮᱦᱚᱸ ᱵᱚᱱ ᱢᱟᱱᱟᱣ ᱜᱮᱭᱟ, ᱢᱮᱞᱟ ᱦᱚᱸᱵᱚᱱ ᱦᱩᱭ ᱦᱚᱪᱚᱭᱟ, ᱥᱟᱱᱟᱢ ᱠᱤᱪᱷᱩ ᱱᱚᱝᱠᱟ ᱠᱚ ᱢᱮᱱ ᱦᱚᱪᱚᱭᱮᱫᱟ᱾ ᱥᱟᱹᱨᱤᱜᱮ ᱟᱹᱰᱤ ᱛᱮ ᱦᱟᱦᱟᱲᱟ ᱠᱟᱛᱷᱟ ᱠᱟᱱᱟ ᱱᱚᱣᱟ ᱫᱚ᱾ 30 ᱡᱩᱱ ᱞᱮᱠᱟᱱ ᱫᱤᱱ ᱨᱮ ᱛᱮᱦᱮᱧ ᱱᱩᱠᱩ ᱯᱩᱞᱤᱥ ᱡᱮᱞᱟ ᱯᱨᱚᱥᱟᱥᱚᱱ ᱱᱟᱦᱟᱜ ᱱᱚᱝᱠᱟᱱ ᱨᱳᱠ ᱠᱚ ᱰᱟᱞᱟᱣ ᱠᱮᱫᱟ ᱟᱨ ᱵᱟᱫᱷᱟ ᱠᱚ ᱰᱟᱞᱟᱣ ᱠᱮᱫᱟ᱾ ᱛᱮ ᱞᱮᱠᱟᱛᱮ ᱫᱤᱥᱚᱢ ᱦᱚᱲᱟᱜ ᱢᱚᱱ ᱟᱹᱰᱤ ᱛᱮ ᱫᱩᱠ ᱨᱮ ᱢᱮᱱᱟᱜᱼᱟ᱾ ᱵᱷᱚᱜᱽᱱᱟᱰᱤ ᱟᱹᱛᱩ, ᱡᱟᱦᱟᱸ ᱫᱚ ᱵᱤᱨ ᱥᱤᱫᱷᱟᱹ ᱠᱟᱹᱱᱩᱣᱟᱜ, ᱡᱟᱦᱟᱸ ᱫᱚ ᱵᱩᱠᱟᱹ ᱛᱚᱯᱟ ᱡᱟᱭᱜᱟ ᱠᱟᱱᱟ, ᱚᱱᱟ ᱡᱟᱭᱜᱟ ᱨᱮᱜᱮ ᱛᱤᱦᱤᱧ ᱡᱟᱦᱟᱸ ᱩᱛᱥᱚᱵ ᱚᱱᱩᱥᱴᱷᱟᱱ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸ ᱫᱤᱵᱚᱥ ᱯᱟᱞᱚᱱ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱫᱤᱵᱚᱥ ᱛᱤᱦᱤᱧ ᱡᱮᱞᱟ ᱯᱨᱚᱥᱟᱥᱚᱱ ᱵᱟᱝᱠᱚ ᱯᱟᱞᱚᱱ ᱦᱚᱪᱚᱣᱟᱜ ᱠᱚᱣᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱡᱷᱟᱲᱠᱷᱚᱸᱰ ᱯᱚᱱᱚᱛ ᱨᱮᱱᱟᱜ ᱚᱵᱚᱥᱛᱷᱟ ᱪᱮᱫ ᱪᱤᱠᱟᱹᱜ ᱠᱟᱱᱟ, ᱪᱮᱫ ᱪᱟᱞᱟᱜ ᱠᱟᱱᱟ, ᱟᱵᱚᱣᱟᱜ ᱦᱟᱞᱟᱛ ᱪᱮᱫ ᱪᱟᱞᱟᱜ ᱠᱟᱱᱟ, ᱟᱵᱚᱣᱟᱜ ᱫᱤᱥᱚᱢ ᱨᱮᱱᱟᱜ ᱚᱵᱚᱥᱛᱷᱟ ᱪᱮᱫ ᱢᱮᱱᱟᱜᱼᱟ, ᱪᱮᱫ ᱪᱟᱞᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱚᱠᱚᱭ ᱵᱚᱱ ᱜᱚᱫᱤ ᱨᱮᱵᱚᱱ ᱫᱩᱲᱩᱵ ᱠᱟᱫᱮᱭᱟ ᱟᱨ ᱟᱵᱚᱣᱟᱜ ᱚᱵᱚᱥᱛᱷᱟ ᱱᱤᱭᱟᱹ ᱦᱟᱞ ᱨᱮ ᱪᱮᱫ ᱪᱤᱠᱟᱹᱜ ᱠᱟᱱᱟ᱾ ᱵᱚᱭᱦᱟ, ᱱᱚᱣᱟ ᱫᱚ ᱟᱵᱚᱣᱟᱜ ᱵᱤᱪᱟᱹᱨ ᱠᱟᱱᱟ, ᱟᱵᱚᱣᱟᱜ ᱛᱩᱞᱟᱹᱡᱚᱠᱷᱟ ᱠᱟᱱᱟ, ᱟᱵᱚ ᱵᱟᱪᱷᱟᱣ ᱞᱟᱜᱟᱣ ᱵᱚᱱᱟ᱾ ᱛᱮᱦᱮᱧ ᱟᱵᱚ ᱵᱟᱝᱵᱚᱱ ᱵᱟᱪᱷᱟᱣ ᱫᱟᱲᱮᱭᱟᱜ ᱠᱟᱱᱟ, ᱵᱟᱝᱵᱚᱱ ᱴᱷᱤᱠᱟᱹᱱ ᱫᱟᱲᱮᱭᱟᱜ ᱠᱟᱱᱟ ᱚᱠᱟᱴᱟᱜ ᱥᱟᱹᱦᱤ ᱟᱨ ᱜᱟᱞᱟᱛ᱾ ᱛᱮᱦᱮᱧ ᱚᱱᱟ ᱠᱷᱟᱹᱛᱤᱨ ᱛᱮ ᱟᱵᱚᱣᱟᱜ ᱱᱚᱣᱟ ᱚᱵᱚᱥᱛᱷᱟ᱾ ᱛᱚ ᱪᱚᱞᱚ ᱮᱱᱠᱷᱟᱱ ᱜᱟᱛᱮ ᱠᱚ, ᱵᱟᱠᱣᱟᱥ ᱵᱟᱝ ᱠᱟᱛᱮ, ᱵᱟᱹᱲᱛᱤ ᱠᱟᱛᱷᱟ ᱵᱟᱝ ᱨᱚᱲ ᱠᱟᱛᱮ, ᱡᱟᱦᱟᱸ ᱚᱸᱰᱮᱱ ᱠᱚ ᱵᱷᱚᱜᱽᱱᱟᱰᱤ ᱟᱛᱳ ᱨᱮᱱ ᱜᱚᱜᱚ ᱵᱟᱵᱟ ᱥᱮ ᱵᱚᱭᱦᱟ ᱢᱤᱥᱤ ᱠᱚ ᱟᱠᱚᱣᱟᱜ ᱵᱚᱠᱛᱚᱵᱚ, ᱟᱠᱚᱣᱟᱜ ᱚᱯᱤᱱᱤᱭᱚᱱ ᱢᱤᱰᱤᱭᱟ ᱥᱟᱢᱟᱝ ᱨᱮ ᱡᱟᱦᱟᱸ ᱠᱚ ᱫᱚᱦᱚ ᱠᱟᱜᱼᱟ, ᱚᱱᱟ ᱢᱤᱫ ᱵᱟᱨ ᱠᱟᱛᱷᱟ ᱵᱚᱱ ᱟᱸᱡᱚᱢᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱵᱤᱱᱟᱹ ᱠᱩᱞᱤ ᱛᱮᱠᱚ ᱦᱤᱡᱩᱜ ᱠᱟᱱᱟ᱾ ᱚᱠᱚᱭ ᱠᱚ ᱠᱩᱞᱤ ᱞᱮᱫᱮᱭᱟ? ᱟᱨ ᱞᱮᱵᱟᱨ ᱦᱚᱸᱠᱚ ᱤᱫᱤ ᱠᱟᱜᱼᱟ, ᱟᱨ ᱞᱮᱵᱟᱨ ᱦᱚᱸᱠᱚ ᱤᱫᱤᱭᱮᱫ ᱠᱚ ᱛᱟᱞᱮᱭᱟ᱾ ᱦᱮᱸ? ᱟᱡ ᱢᱚᱱ ᱢᱟᱨᱡᱤ ᱢᱮᱱᱟᱭᱟ, ᱱᱚᱣᱟ ᱡᱟᱦᱟᱱ ᱠᱟᱛᱷᱟ ᱠᱟᱱᱟ? ᱦᱮᱸ? ᱫᱤᱫᱤ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱢᱮᱨᱤ ᱱᱤᱞᱟ ᱥᱚᱨᱮᱱ᱾ ᱯᱨᱚᱥᱟᱥᱚᱱ ᱠᱮ ᱵᱤᱪ ᱨᱮ ᱠᱟᱯᱷᱤ ᱱᱚᱠ ᱡᱷᱳᱠ ᱦᱩᱭᱱᱟ, ᱪᱮᱫ ᱢᱮᱱᱟᱢ? ᱱᱚᱠ ᱡᱷᱳᱠ ᱫᱚ ᱱᱚᱣᱟ ᱵᱟᱵᱚᱛ ᱛᱮ ᱦᱩᱭᱱᱟ, ᱱᱚᱰᱮᱱᱤᱡ ᱥᱤᱫᱚ ᱠᱟᱹᱱᱦᱩ ᱯᱷᱩᱞᱳ ᱡᱷᱟᱱᱩ ᱵᱚᱝᱥᱚᱡᱽ ᱨᱮᱱ ᱚᱠᱚᱭ ᱢᱚᱱᱰᱚᱞ ᱢᱩᱨᱢᱩ ᱠᱟᱱᱟᱭ, ᱟᱨ ᱚᱱᱟ ᱥᱟᱶᱛᱮ ᱨᱮᱱ ᱯᱩᱨᱟᱹ ᱟᱛᱳ ᱨᱮᱱ ᱦᱚᱲ ᱠᱚ ᱱᱚᱰᱮ ᱯᱟᱱᱰᱟᱞ ᱠᱚ ᱵᱮᱱᱟᱣ ᱠᱟᱱ ᱛᱟᱦᱮᱸᱜᱼᱟ ᱜᱟᱯᱟᱣᱟᱜ ᱯᱨᱳᱜᱨᱟᱢ ᱞᱟᱹᱜᱤᱫ᱾ ᱢᱮᱱᱠᱷᱟᱡ 11 ᱵᱟᱡᱮ ᱧᱤᱫᱟᱹ, 1 ᱵᱟᱡᱮ ᱧᱤᱫᱟᱹ 14 ᱡᱚᱱᱟ ᱞᱮᱵᱟᱨ ᱠᱚ ᱤᱫᱤ ᱟᱠᱟᱫ ᱠᱚᱣᱟ ᱵᱤᱱᱟ ᱱᱳᱴᱤᱥ᱾ ᱵᱚᱞᱮ ᱠᱭᱟ ᱣᱟᱡᱟᱦ ᱪᱮᱫ ᱠᱟᱱᱟ, ᱪᱮᱫ ᱤᱭᱟᱹ ᱛᱮᱠᱚ ᱤᱫᱤᱭᱮᱫ ᱠᱚᱣᱟ ᱥᱮ ᱪᱮᱫ ᱠᱚ ᱜᱟᱹᱞᱛᱤ ᱠᱮᱫᱟ, ᱚᱱᱟ ᱛᱮᱠᱚ ᱤᱫᱤ ᱠᱮᱫ ᱛᱮ ᱱᱚᱣᱟ ᱨᱟᱸᱜᱟᱣ ᱫᱚ ᱟᱹᱰᱤ ᱟᱸᱴ ᱢᱮᱱᱟᱜᱼᱟ᱾ ᱮᱱᱛᱮᱫ ᱱᱚᱰᱮᱱᱤᱡ ᱵᱚᱝᱥᱚᱡᱽ ᱠᱟᱱᱟᱭ ᱟᱨ ᱱᱚᱣᱟ ᱫᱷᱟᱹᱨᱛᱤ ᱠᱷᱚᱡ ᱩᱱᱤ ᱢᱟᱭᱟᱢ ᱡᱚᱨᱚ ᱞᱮᱱ ᱛᱟᱭᱟ, ᱟᱨ ᱩᱱᱤ ᱨᱮᱱ ᱵᱚᱝᱥ ᱨᱮᱱ ᱟᱨ ᱚᱱᱟ ᱵᱚᱝᱥᱚᱡᱽ ᱨᱮᱱᱟᱜ ᱟᱛᱳ ᱨᱮᱱ ᱦᱚᱲ ᱱᱚᱰᱮ ᱯᱟᱱᱰᱟᱞ ᱵᱟᱢ ᱵᱮᱱᱟᱣ ᱦᱚᱪᱚᱭᱟ, ᱡᱟᱦᱟᱱ ᱞᱟᱹᱲᱦᱟᱹᱭ ᱡᱷᱟᱜᱽᱲᱟ ᱞᱟᱹᱜᱤᱫ ᱫᱚ ᱯᱟᱱᱰᱟᱞ ᱵᱟᱭ ᱵᱮᱱᱟᱣ ᱫᱟ᱾ ᱦᱩᱞ ᱫᱤᱵᱚᱥ ᱢᱟᱱᱟᱣ ᱞᱟᱹᱜᱤᱫ ᱟᱢ ᱦᱚᱸ ᱢᱟᱱᱟᱣ ᱢᱮ, ᱱᱩᱭ ᱦᱚᱸᱭ ᱢᱟᱱᱟᱣᱟ᱾ ᱟᱨ ᱱᱚᱣᱟ ᱵᱮᱲᱦᱟᱭ ᱛᱮᱫᱚ ᱥᱤᱫᱚ ᱠᱟᱹᱱᱦᱩ ᱯᱷᱩᱞᱳ ᱡᱷᱟᱱᱚᱣᱟᱜ ᱯᱷᱳᱴᱳ ᱦᱩᱭᱩᱜ ᱡᱟᱹᱨᱩᱲ ᱠᱟᱱᱟ, ना कि किसी पार्टी के लोगों का फोटो यहाँ होना चाहिए, ना कि किसी पार्टी का यहाँ झंडा लगना चाहिए। ᱚᱠᱟ ᱵᱚᱝᱥ ᱨᱮᱱᱟᱜ ᱠᱟᱱᱟ, ᱚᱠᱟ ᱥᱟᱹᱦᱤᱫ ᱥᱛᱷᱚᱞ ᱠᱟᱱᱟ, ᱡᱚᱛᱚ ᱦᱚᱲ ᱵᱚᱱ ᱢᱟᱱᱟᱣᱟ, ᱡᱚ ᱠᱤ ᱮᱴᱟᱜ ᱦᱚᱲ ᱫᱚ ᱦᱟᱸᱰᱮ ᱠᱷᱚᱡ ᱠᱚ ᱨᱟᱠᱟᱵᱚᱜ ᱠᱟᱱᱟ, ᱚᱸᱰᱮ ᱠᱷᱚᱡ ᱡᱚᱦᱟᱨ ᱟᱛᱮ ᱠᱚ ᱨᱟᱠᱟᱵᱚᱜ ᱠᱟᱱᱟ᱾ ᱱᱚᱸᱰᱮᱱᱟᱜ ᱦᱟᱥᱟ ᱤᱫᱤ ᱠᱟᱛᱮ ᱦᱚᱲ ᱠᱚ ᱯᱩᱡᱟᱹᱭᱫᱟ᱾ ᱟᱨ ᱱᱚᱸᱰᱮᱱᱟᱜ ᱯᱮᱥᱟ ᱠᱟᱹᱱᱩᱱ ᱠᱮ ᱛᱟᱦᱟᱛ ᱱᱚᱸᱰᱮ ᱟᱵᱚᱣᱟᱜ ᱟᱹᱫᱤᱵᱟᱹᱥᱤᱭᱟᱜ ᱨᱤᱛᱤ ᱨᱤᱣᱟᱡᱽ ᱠᱟᱱᱟ ᱠᱤ ᱵᱤᱱᱟ ᱯᱨᱚᱫᱷᱟᱱ ᱨᱮᱱᱟᱜ ᱯᱟᱨᱢᱤᱥᱚᱱ ᱛᱮ ᱟᱢ ᱫᱚ ᱵᱟᱢ ᱵᱚᱞᱚ ᱫᱟᱲᱮᱭᱟᱜᱼᱟ᱾ ᱱᱟ ᱠᱳᱭ ᱯᱚᱫᱟᱫᱷᱤᱠᱟᱨᱤ, ᱱᱟ ᱠᱳᱭ ᱢᱚᱱᱛᱨᱤ, ᱵᱤᱱᱟ ᱯᱟᱨᱢᱤᱥᱚᱱ ᱠᱟ, ᱯᱨᱚᱫᱷᱟᱱ ᱠᱟ ᱯᱟᱨᱢᱤᱥᱚᱱ ᱠᱮ ᱵᱮᱜᱮᱨ ᱱᱚᱣᱟ ᱟᱹᱫᱤᱵᱟᱹᱥᱤ ᱠᱟᱹᱱᱩᱱ ᱨᱮ ᱚᱠᱟ ᱢᱮᱱᱟᱜᱼᱟ, ᱯᱮᱥᱟ ᱠᱟᱹᱱᱩᱱ ᱠᱮ ᱛᱟᱦᱟᱛ ᱟᱢ ᱫᱚ ᱵᱟᱢ ᱵᱚᱞᱚ ᱫᱟᱲᱮᱭᱟᱜᱼᱟ᱾ किसी को अधिकार नहीं है, आप बिना प्रधान को पूछे गांव में घुस सकते हैं। किसी को अधिकार नहीं है। जब तक आप यहाँ के प्रधान को नहीं पूछते हैं कि आपके अंदर हम गाड़ी ले जा रहे हैं, यहाँ प्रोग्राम किया जाएगा, यहाँ हुल दिवस मनाया जाएगा, किसी को अधिकार नहीं है जब तक यहाँ प्रधान से आप परमिशन नहीं लीजिएगा। ᱛᱚ ᱜᱟᱯᱟ ᱱᱚᱰᱮ ᱠᱟᱨᱭᱚᱠᱨᱚᱢ ᱦᱩᱭᱩᱜᱼᱟ, ᱛᱚ ᱪᱮᱫ ᱞᱮᱠᱟ? ᱜᱟᱯᱟ ᱟᱹᱰᱤ ᱟᱨᱟᱢ ᱛᱮ ᱦᱩᱭᱩᱜᱼᱟ᱾ ᱟᱞᱮ ᱨᱮᱱ ᱩᱱᱠᱩ 14 ᱞᱮᱵᱟᱨ ᱠᱚ ᱟᱲᱟᱜ ᱠᱟᱠᱚᱣᱟ ᱟᱨ ᱱᱚᱰᱮ ᱞᱮ ᱵᱮᱱᱟᱣᱟ ᱮᱠᱫᱚᱢ ᱥᱟᱱᱛᱤ ᱯᱩᱨᱵᱚᱠ᱾ ᱢᱚᱱᱰᱚᱞ ᱢᱩᱨᱢᱩ ᱠᱮ ᱚᱫᱷᱭᱚᱠᱥᱛᱟ ᱢᱮ, ᱱᱚᱰᱮᱱ ᱠᱚ ᱟᱛᱳ ᱦᱚᱲᱟᱜ ᱚᱫᱷᱭᱚᱠᱥᱛᱟ ᱨᱮ, ᱱᱚᱰᱮᱱᱤᱡ ᱢᱟᱹᱡᱷᱤ ᱯᱟᱨᱟᱱᱤᱠ ᱜᱚᱴ ᱢᱟᱹᱡᱷᱤ ᱟᱱᱫᱟᱨ ᱨᱮ ᱱᱚᱣᱟ ᱯᱨᱳᱜᱨᱟᱢ ᱥᱟᱱᱛᱤ ᱯᱩᱨᱵᱚᱠ ᱦᱩᱭᱩᱜᱼᱟ᱾ ᱪᱮᱫ ᱦᱚᱸ ᱱᱚᱠ ᱡᱷᱚᱠ ᱵᱟᱝ ᱦᱩᱭᱩᱜᱼᱟ᱾ ᱟᱨ ᱱᱚᱣᱟ ᱨᱮ ᱯᱨᱚᱥᱟᱥᱚᱱ ᱦᱚᱸ ᱥᱟᱛᱷ ᱛᱟᱦᱮᱱ ᱡᱟᱹᱨᱩᱲ ᱠᱚᱣᱟ᱾ ᱮᱱᱛᱮ ᱯᱨᱚᱥᱟᱥᱚᱱ ᱦᱚᱸ ᱟᱞᱮ ᱱᱳᱴᱤᱥ ᱞᱮ ᱮᱢᱟᱣ ᱟᱠᱟᱫ ᱠᱚᱣᱟ ᱟᱨ ᱞᱮ ᱮᱢᱟᱣ ᱠᱚᱣᱟ, क्योंकि आप मेरे भी प्रशासन है, सारे लोगों के प्रशासन है, हमारी सुरक्षा के लिए मंडल मुर्मू के तहत बैनर तले जो भी काम होगा, सारी सुरक्षा इनको देना होगा और शांतिपूर्वक हुल दिवस मनाया जाएगा। ᱚᱱᱟ ᱜᱮ ᱪᱚᱧ ᱢᱮᱱᱫᱟ, ᱱᱚᱸᱰᱮ ᱫᱚ ᱥᱤᱫᱚ ᱠᱟᱹᱱᱦᱩ, ᱯᱷᱩᱞᱳ ᱡᱷᱟᱱᱚ, ᱱᱚᱸᱰᱮᱱᱤᱡ ᱢᱟᱹᱡᱷᱤ ᱦᱟᱲᱟᱢ, ᱡᱚᱜᱽ ᱢᱟᱹᱡᱷᱤ, ᱜᱚᱰᱮᱛ, ᱩᱱᱠᱩ ᱠᱚᱣᱟᱜ ᱯᱷᱳᱴᱳ ᱞᱟᱜᱟᱣ ᱡᱟᱹᱨᱩᱲ ᱠᱟᱱᱟ᱾ ᱪᱤᱞᱤ ᱠᱚᱣᱟᱜ ᱯᱷᱳᱴᱳᱢ ᱟᱠᱟ ᱰᱟᱹᱝ ᱟᱠᱟᱫᱟ ᱟᱹᱣᱲᱤᱭᱟᱜ ᱫᱚ? ᱩᱱᱠᱤᱱᱟᱜ ᱯᱷᱳᱴᱳ ᱱᱚᱰᱮ ᱦᱩᱭᱩᱜ ᱡᱟᱹᱨᱩᱲ ᱠᱟᱱᱟ᱾ ᱚᱱᱟ ᱟᱵᱚ ᱚᱠᱟ 30 ᱡᱩᱱ ᱵᱚᱱ ᱢᱟᱱᱟᱣ ᱫᱟ, ᱩᱱᱠᱩ ᱠᱚᱣᱟᱜ ᱯᱷᱳᱴᱳ ᱦᱩᱭᱩᱜ ᱡᱟᱹᱨᱩᱲ ᱠᱟᱱᱟ ᱱᱚᱰᱮ᱾ ᱟᱫᱚ ᱪᱮᱫ ᱞᱮᱠᱟ 30 ᱡᱩᱱ ᱚᱸᱰᱮ ᱠᱚ ᱠᱟᱨᱭᱚᱠᱨᱚᱢ ᱦᱩᱭᱩᱜᱼᱟ, ᱥᱤᱮᱢ ᱟᱜ ᱠᱟᱨᱭᱚᱠᱨᱚᱢ ᱦᱩᱭᱩᱜᱼᱟ, ᱟᱭᱢᱟ ᱱᱮᱛᱟ ᱠᱚᱣᱟᱜ ᱠᱟᱨᱭᱚᱠᱨᱚᱢ ᱦᱩᱭᱩᱜᱼᱟ, ᱛᱚ ᱟᱯᱮᱭᱟᱜ ᱠᱮᱦᱱᱟ ᱫᱚ ᱠᱟᱱᱟ ᱠᱤ ᱨᱟᱡᱽᱱᱤᱛᱤ ᱢᱩᱫᱽᱫᱟ ᱫᱚ ᱵᱟᱝ ᱦᱩᱭᱩᱜ ᱡᱟᱹᱨᱩᱲ ᱠᱟᱱᱟ? राजनीति मुद्दा यहाँ नहीं होना चाहिए। ᱱᱚᱰᱮ ᱫᱚ ᱨᱟᱡᱽᱱᱤᱛᱤ ᱥᱛᱷᱚᱞ ᱫᱚ ᱵᱟᱝ ᱠᱟᱱᱟ᱾ ᱨᱟᱡᱽᱱᱤᱛᱤ ᱢᱩᱫᱽᱫᱟ ᱫᱚ ᱦᱟᱸᱰᱮ ᱰᱤᱥᱤ ᱚᱯᱷᱤᱥ ᱨᱮ ᱤᱫᱤᱭ ᱢᱮ᱾ ᱚᱸᱰᱮ ᱚᱸᱰᱮ ᱫᱚ ᱥᱟᱢᱟᱡᱤᱠ ᱢᱩᱫᱽᱫᱟ ᱢᱮᱱᱟᱜ ᱛᱟᱢᱟ, ᱚᱸᱰᱮ ᱨᱟᱡᱽᱱᱤᱛᱤ ᱢᱩᱫᱽᱫᱟ ᱪᱟᱞᱟᱣ ᱢᱮ᱾ ᱱᱚᱰᱮ ᱱᱚᱣᱟ ᱵᱷᱚᱜᱽᱱᱟᱰᱤ ᱴᱟᱺᱰᱤ ᱨᱮᱫᱚ ᱨᱟᱡᱽᱱᱤᱛᱤ ᱢᱩᱫᱽᱫᱟ ᱫᱚ ᱟᱞᱚᱢ ᱟᱹᱜᱩᱭᱟ᱾ ᱱᱚᱰᱮ ᱫᱚ ᱟᱞᱮ ᱪᱮᱫ ᱞᱮ ᱢᱮᱱᱟ, ᱚᱱᱟ ᱥᱟᱢᱟᱡᱤᱠ ᱢᱩᱫᱽᱫᱟ, ᱚᱸᱰᱮ ᱥᱤᱫᱚ ᱠᱟᱹᱱᱦᱩ ᱪᱟᱸᱫ ᱵᱷैᱨᱚᱵ ᱛᱟᱠᱚ ᱪᱮᱫ ᱠᱚ ᱪᱤᱠᱟ ᱠᱟᱫᱟ? ᱟᱨ ᱱᱤᱭᱟᱹ ᱢᱚᱱᱰᱚᱞ ᱢᱩᱨᱢᱩᱣᱟᱜ ᱵᱮᱱᱟᱨ ᱛᱟᱞᱮ ᱚᱠᱟ ᱯᱨᱳᱜᱨᱟᱢ ᱦᱩᱭᱩᱜᱼᱟ, ᱥᱟᱝᱥᱠᱨᱤᱛᱤᱠ ᱯᱨᱳᱜᱨᱟᱢ ᱦᱩᱭᱩᱜᱼᱟ, ᱟᱨ ᱢᱤᱫ ᱢᱤᱫᱴᱮᱡ ᱡᱤᱱᱤᱥ ᱨᱮ ᱯᱷᱳᱠᱟᱥ ᱦᱩᱭᱩᱜᱼᱟ, ᱯᱮᱥᱟ ᱠᱟᱹᱱᱩᱱ ᱠᱮ ᱛᱟᱦᱟᱛ᱾ ᱚᱠᱟ ᱯᱮᱥᱟ ᱠᱟᱹᱱᱩᱱ ᱵᱟᱠᱚ ᱞᱟᱹᱜᱩᱭᱮᱫᱟ, ᱚᱱᱟ ᱨᱮᱱᱟᱜ ᱯᱷᱳᱠᱟᱥ ᱡᱟᱫᱟ ᱦᱩᱭᱩᱜᱼᱟ᱾ ᱮᱱᱛᱮ ᱟᱞᱮ ᱦᱚᱲ ᱦᱚᱯᱚᱱ ᱠᱚ ᱟᱸᱫᱷᱟ ᱛᱷᱟᱠᱟᱣ ᱟᱠᱟᱫ ᱞᱮᱭᱟ᱾ ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱥᱟᱹᱨᱤᱜᱮ ᱡᱟᱵ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ, ᱟᱵᱚᱣᱟᱜ ᱞᱩᱛᱩᱨ ᱨᱮ ᱡᱟᱵ ᱱᱚᱝᱠᱟᱱᱟᱜ ᱠᱟᱛᱷᱟ ᱛᱟᱨᱠᱩᱜᱼᱟ ᱥᱮᱵᱚᱱ ᱧᱮᱞ ᱧᱟᱢᱟ, ᱟᱹᱰᱤ ᱛᱮ ᱫᱩᱠ ᱟᱹᱭᱠᱟᱹᱜ ᱠᱟᱱᱟ᱾ ᱟᱨ ᱟᱯᱮ ᱦᱚᱸ ᱟᱹᱰᱤ ᱫᱩᱠ ᱯᱮ ᱟᱹᱭᱠᱟᱹᱣᱮᱫ ᱠᱟᱱ ᱜᱮᱭᱟ, ᱤᱧ ᱵᱩᱡᱷᱟᱹᱣᱮᱫ ᱠᱟᱱ ᱜᱮᱭᱟ᱾ ᱠᱟᱨᱚᱱ ᱪᱮᱫᱟᱜ ᱥᱮ ᱟᱵᱚᱣᱟᱜ ᱢᱮᱱ ᱡᱟᱭᱜᱟ ᱫᱚ ᱵᱷᱚᱜᱽᱱᱟᱰᱤ ᱠᱟᱱᱟ᱾ ᱵᱷᱚᱜᱽᱱᱟᱰᱤ ᱞᱮᱠᱟᱱ ᱡᱟᱭᱜᱟ ᱨᱮ ᱛᱮᱦᱮᱧ ᱡᱩᱫᱤ ᱦᱩᱞ ᱢᱟᱦᱟ ᱵᱟᱝᱵᱚᱱ ᱢᱟᱱᱟᱣ ᱫᱟᱲᱮᱭᱟᱫᱟ, ᱛᱟᱦᱚᱞᱮ ᱟᱵᱚ ᱥᱟᱱᱛᱟᱞ ᱠᱚᱣᱟᱜ ᱫᱚ ᱠᱳᱱᱳ ᱫᱟᱢ ᱵᱟᱹᱱᱩᱜᱼᱟ᱾ ᱵᱩᱡᱷᱟᱹᱣ ᱫᱟᱯᱮ? ᱠᱟᱨᱚᱱ ᱪᱮᱫᱟᱜ ᱤᱧ ᱢᱮᱱᱫᱟ? ᱠᱟᱨᱚᱱ ᱚᱱᱟ ᱡᱟᱭᱜᱟ ᱨᱮᱫᱚ ᱵᱤᱨ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚᱣᱟᱜ ᱚᱥᱛᱤᱛᱛᱚ ᱠᱟᱱᱟ᱾ ᱚᱱᱟ ᱡᱟᱭᱜᱟ ᱧᱮᱞ ᱠᱟᱛᱮ ᱜᱮ ᱫᱤᱥᱚᱢ ᱦᱚᱲ ᱢᱚᱡᱽ ᱛᱮᱠᱚ ᱩᱨᱩᱢ ᱫᱟᱲᱮᱭᱟᱠᱤᱱᱟ, ᱩᱱᱠᱤᱱᱟᱜ ᱟᱹᱛᱩ ᱚᱲᱟᱜ, ᱩᱱᱠᱤᱱᱟᱜ ᱟᱹᱛᱩ ᱫᱤᱥᱚᱢ, ᱩᱱᱠᱩ ᱨᱮᱱ ᱵᱚᱝᱥᱚᱫᱷᱚᱨ ᱡᱟᱦᱟᱸ ᱢᱮᱱᱟᱜ ᱠᱚᱣᱟ, ᱡᱟᱦᱟᱸ ᱫᱚ ᱢᱚᱱᱰᱚᱞ ᱢᱩᱨᱢᱩ ᱧᱩᱛᱩᱢ ᱛᱮ, ᱡᱟᱦᱟᱸ ᱫᱚ ᱦᱚᱞᱟᱱᱟᱜ ᱵᱷᱤᱰᱤᱭᱳ ᱨᱤᱧ ᱞᱟᱹᱭᱟᱫ ᱯᱮ ᱛᱟᱦᱮᱱᱟ, ᱩᱱᱤ ᱢᱚᱱᱰᱚᱞ ᱢᱩᱨᱢᱩ ᱫᱚ ᱠᱟᱱᱟᱭ ᱱᱟᱦᱟᱜ ᱟᱵᱚᱨᱮᱱ ᱦᱟᱯᱲᱟᱢ ᱵᱚᱸᱜᱟ, ᱡᱟᱦᱟᱸᱭ ᱫᱚ ᱵᱤᱨ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚ ᱨᱮᱱ ᱜᱚᱲᱚᱢ ᱛᱮᱫ ᱠᱚᱲᱟ ᱪᱷᱟᱴᱣᱤ ᱵᱚᱝᱥᱚᱫᱷᱚᱨ ᱠᱟᱱᱟᱭ, 6 ᱱᱚᱢᱵᱚᱨ ᱵᱚᱝᱥᱚᱫᱷᱚᱨ ᱠᱟᱱᱟᱭ, ᱢᱟᱱᱮ 6 ᱱᱚᱢᱵᱚᱨ ᱯᱤᱲᱦᱤ, ᱢᱟᱱᱮ ᱪᱷᱚᱴᱤ ᱯᱤᱲᱦᱤ ᱛᱟᱭᱚᱢ ᱨᱮᱱ ᱵᱚᱝᱥᱚᱫᱷᱚᱨ ᱠᱟᱱᱟᱭ ᱢᱚᱱᱰᱚᱞ ᱢᱩᱨᱢᱩ ᱫᱚ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ ᱠᱟᱛᱷᱟ᱾ ᱟᱨ ᱩᱱᱤ ᱢᱚᱱᱰᱚᱞ ᱢᱩᱨᱢᱩ ᱠᱟᱡᱟᱠ ᱛᱮ ᱱᱚᱣᱟ ᱠᱷᱟᱹᱛᱤᱨ ᱛᱮ ᱞᱟᱹᱲᱦᱟᱹᱭᱚᱜ ᱠᱟᱱᱟ, ᱠᱟᱨᱚᱱ ᱟᱯᱮ ᱯᱮ ᱵᱟᱲᱟᱭ ᱜᱮᱭᱟ ᱡᱮ ᱵᱚᱞᱮ ᱱᱚᱣᱟ ᱟᱵᱚ ᱡᱷᱟᱲᱠᱷᱚᱸᱰ ᱯᱚᱱᱚᱛ ᱫᱚ ᱱᱟᱦᱟᱜ ᱨᱟᱡᱽᱱᱤᱛᱤ ᱛᱮ ᱱᱚᱝᱨᱟ ᱪᱟᱵᱟᱣ ᱠᱟᱱᱟ᱾ ᱩᱱᱠᱩ ᱯᱚᱨᱤᱥᱠᱟᱨ ᱥᱯᱚᱥᱴᱚ ᱵᱷᱟᱵᱮ ᱱᱚᱣᱟ ᱠᱚ ᱢᱮᱱ ᱦᱚᱪᱚᱭᱮᱫᱟ ᱡᱮ ᱵᱚᱞᱮ ᱱᱚᱰᱮ ᱫᱚ ᱵᱷᱚᱜᱽᱱᱟᱰᱤ, ᱡᱟᱦᱟᱸ ᱫᱚ ᱵᱷᱚᱜᱽᱱᱟᱰᱤ ᱡᱟᱦᱟᱸ ᱥᱤᱫᱩ ᱠᱟᱹᱱᱦᱩᱣᱟᱜ ᱚᱥᱛᱤᱛᱛᱚ ᱡᱟᱦᱟᱸ ᱨᱮ ᱥᱴᱮᱪᱩ ᱵᱮᱱᱟᱣ ᱠᱟᱱᱟ ᱱᱟᱦᱟᱜ, ᱚᱱᱟ ᱡᱟᱭᱜᱟ ᱨᱮᱫᱚ ᱡᱟᱦᱟᱸ ᱥᱴᱮᱡᱽ ᱠᱚ ᱵᱮᱱᱟᱣᱟ, ᱚᱱᱟ ᱡᱟᱭᱜᱟ ᱨᱮ ᱟᱭᱢᱟ ᱟᱭᱢᱟ ᱵᱚᱪᱷᱚᱨ ᱱᱚᱝᱠᱟ ᱧᱮᱞ ᱟᱠᱟᱱᱟ, ᱟᱭᱢᱟ ᱱᱮᱛᱟ ᱠᱚᱣᱟᱜ ᱯᱳᱥᱴᱟᱨ ᱥᱮ ᱪᱤᱛᱟᱹᱨ ᱠᱚ ᱞᱟᱜᱟᱣ ᱵᱟᱲᱟ ᱠᱟᱛᱮ ᱚᱱᱟ ᱠᱚ ᱢᱟᱱᱟᱣᱮᱫ ᱠᱟᱱᱟ ᱥᱤᱫᱩ ᱠᱟᱹᱱᱦᱩ ᱥᱟᱶᱛᱮ, ᱥᱤᱫᱩ ᱠᱟᱹᱱᱦᱩ, ᱪᱟᱸᱫᱽ ᱵᱷᱟᱭᱨᱳ ᱥᱮ ᱯᱷᱩᱞᱳ ᱡᱷᱟᱱᱚ ᱥᱟᱶ ᱥᱟᱶᱛᱮ᱾ ᱢᱮᱱᱠᱷᱟᱱ ᱩᱱᱠᱩ ᱱᱤᱭᱟᱹ ᱵᱟᱨ ᱱᱚᱝᱠᱟ ᱫᱟᱹᱵᱤ ᱠᱚ ᱫᱚᱦᱚᱭᱮᱫ ᱠᱟᱱᱟ ᱡᱮ ᱵᱚᱞᱮ 30ᱥᱮ ᱡᱩᱱ ᱦᱩᱞ ᱢᱟᱦᱟ ᱦᱤᱞᱳᱜ ᱫᱚ ᱥᱮ ᱩᱱᱠᱤᱱᱟᱜ ᱧᱩᱛᱩᱢ ᱛᱮᱫᱚ ᱠᱳᱱᱳ ᱨᱟᱡᱽᱱᱤᱛᱤ ᱵᱟᱝ ᱪᱟᱞᱟᱜᱼᱟ᱾ ᱟᱨ ᱱᱩᱠᱤᱱ ᱯᱟᱥᱮ ᱨᱮ, ᱱᱩᱠᱤᱱᱟᱜ ᱡᱟᱭᱜᱟ ᱨᱮ ᱠᱳᱱᱳ ᱨᱟᱡᱽᱱᱤᱛᱤ ᱨᱮᱱ ᱦᱚᱲᱟᱜ ᱪᱤᱛᱟᱹᱨ ᱫᱚᱦᱚ ᱵᱟᱝ ᱪᱟᱞᱟᱜᱼᱟ᱾ 30ᱥᱮ ᱡᱩᱱ ᱦᱩᱞ ᱢᱟᱦᱟ ᱫᱚ ᱡᱟᱥᱴ ᱥᱤᱫᱩ ᱠᱟᱹᱱᱦᱩ ᱟᱨ ᱥᱟᱶᱛᱮ ᱵᱤᱨ ᱵᱟᱱᱴᱟ ᱵᱚᱸᱜᱟ ᱵᱩᱨᱩ ᱡᱟᱦᱟᱸ ᱛᱤᱱᱟᱹᱜ ᱜᱮ ᱦᱟᱯᱲᱟᱢ ᱵᱚᱸᱜᱟ ᱠᱚ ᱢᱮᱱᱟᱜ ᱠᱚᱣᱟ, ᱱᱩᱠᱩ ᱠᱚᱣᱟᱜ ᱜᱮ ᱪᱤᱛᱟᱹᱨ ᱛᱟᱦᱮᱱᱟ, ᱱᱟᱠᱤ ᱮᱴᱟᱜ ᱨᱟᱡᱽᱱᱤᱛᱤ ᱦᱚᱲᱟᱜ ᱪᱤᱛᱟᱹᱨ ᱚᱸᱰᱮ ᱛᱟᱦᱮᱱᱟ᱾ ᱛᱤᱥ ᱦᱚᱸ ᱵᱟᱝ ᱛᱟᱦᱮᱱᱟ᱾ ᱵᱟᱞᱮ ᱫᱚᱦᱚᱭᱟ, ᱵᱟᱞᱮ ᱛᱟᱦᱮᱸ ᱦᱚᱪᱚᱣᱟᱜᱼᱟ᱾ ᱱᱚᱣᱟ ᱥᱯᱚᱥᱴᱚ ᱠᱚ ᱢᱮᱱ ᱠᱮᱫᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱥᱟᱹᱨᱤᱜᱮ ᱜᱟᱛᱮ ᱠᱚ, ᱟᱵᱚᱣᱟᱜ ᱨᱟᱡᱽᱱᱤᱛᱤ ᱡᱟᱦᱟᱸ ᱠᱟᱱᱟ, ᱡᱷᱟᱲᱠᱷᱚᱸᱰ ᱯᱚᱱᱚᱛ ᱨᱮ ᱡᱟᱦᱟᱸ ᱪᱟᱞᱟᱜ ᱠᱟᱱᱟ, ᱱᱩᱭ ᱨᱟᱡᱽᱱᱤᱛᱤ ᱜᱮ ᱟᱵᱚᱣᱟᱜ ᱫᱤᱥᱚᱢ ᱫᱚ ᱡᱚᱢ ᱪᱟᱵᱟᱭᱮᱫ ᱠᱟᱱᱟ᱾ ᱟᱯᱮ ᱯᱮ ᱧᱮᱞᱮᱫ ᱠᱟᱱ ᱜᱮᱭᱟ, ᱥᱤᱫᱩ ᱠᱟᱹᱱᱦᱩ ᱧᱩᱛᱩᱢ ᱛᱮ, ᱟᱜᱼᱥᱟᱨ ᱧᱩᱛᱩᱢ ᱛᱮ ᱛᱮᱦᱮᱧ ᱨᱟᱡᱽᱱᱤᱛᱤ ᱠᱚ ᱠᱷᱮᱞᱳᱰᱮᱫ ᱠᱟᱱᱟ᱾ ᱟᱵᱚ ᱥᱟᱶᱛᱮ ᱠᱷᱮᱞᱣᱟᱲ ᱦᱩᱭᱩᱜ ᱠᱟᱱᱟ, ᱥᱟᱱᱛᱟᱞ ᱵᱚᱭᱦᱟ ᱥᱟᱶᱛᱮ ᱠᱷᱮᱞᱣᱟᱲ ᱦᱩᱭᱩᱜ ᱠᱟᱱᱟ, ᱫᱟᱞ ᱦᱚᱪᱚ ᱠᱟᱱᱟ ᱵᱚᱱ, ᱛᱚᱞ ᱦᱚᱪᱚ ᱠᱟᱱᱟ ᱵᱚᱱ᱾ ᱡᱟᱦᱟᱸᱭ ᱯᱩᱞᱤᱥ ᱯᱨᱚᱥᱟᱥᱚᱱ ᱴᱷᱮᱱ ᱟᱵᱚ ᱵᱷᱚᱨᱥᱟ ᱢᱮᱱᱟᱜ ᱛᱟᱵᱚᱱᱟ, ᱵᱷᱚᱨᱥᱟ ᱛᱟᱦᱮᱱ ᱡᱟᱹᱨᱩᱲ ᱠᱟᱱ ᱛᱟᱵᱚᱱᱟ, ᱟᱨ ᱡᱟᱦᱟᱸᱭ ᱴᱷᱮᱱ ᱟᱥᱟ ᱢᱮᱱᱟᱜ ᱛᱟᱵᱚᱱᱟ, ᱢᱮᱱᱠᱷᱟᱱ ᱩᱱᱠᱩ ᱜᱮ ᱛᱮᱦᱮᱧ ᱠᱚ ᱫᱟᱞᱮᱫ ᱵᱚᱱᱟ ᱠᱚ, ᱫᱟᱞ ᱢᱟᱭᱟᱢᱮᱫ ᱵᱚᱱᱟ ᱠᱚ, ᱫᱟᱞ ᱡᱚᱠᱷᱚᱢᱮᱫ ᱵᱚᱱᱟ ᱠᱚ, ᱡᱟᱦᱟᱸ ᱞᱮᱠᱟ ᱤᱧ ᱵᱟᱲᱟᱭ ᱟᱠᱟᱫᱼᱟ᱾ ᱢᱮᱱᱠᱷᱟᱱ ᱜᱟᱛᱮ ᱠᱚ, ᱚᱱᱟ ᱫᱟᱞ ᱡᱚᱠᱷᱚᱢ ᱡᱟᱦᱟᱸ ᱪᱤᱛᱟᱹᱨ ᱠᱟᱱᱟ ᱥᱮ ᱚᱱᱟ ᱠᱞᱤᱯ ᱠᱟᱱᱟ, ᱱᱤᱭᱟᱹ ᱵᱷᱤᱰᱤᱭᱳ ᱨᱮᱫᱚ ᱵᱟᱹᱧ ᱩᱫᱩᱜ ᱟᱯᱮᱭᱟ, ᱱᱚᱣᱟ ᱫᱚᱥᱟᱨ ᱵᱷᱤᱰᱤᱭᱳ ᱨᱮ ᱚᱵᱚᱥᱥᱳᱭ ᱤᱧ ᱩᱫᱩᱜ ᱟᱯᱮᱭᱟ, ᱴᱷᱤᱠ ᱜᱮᱭᱟ? ᱥᱟᱹᱨᱤᱜᱮ ᱚᱸᱰᱮ ᱪᱟᱞᱟᱣ ᱠᱟᱱ ᱡᱟᱦᱟᱸ ᱛᱤᱱᱟᱹᱜ ᱥᱟᱺᱜᱤᱧ ᱥᱟᱺᱜᱤᱧ ᱠᱷᱚᱱ ᱦᱚᱲ, ᱵᱚᱭᱦᱟ ᱠᱚ ᱥᱮ ᱫᱟᱫᱟ ᱛᱟᱠᱚ ᱥᱮ ᱢᱤᱥᱨᱟ ᱜᱤᱫᱽᱨᱟᱹ ᱠᱚ ᱪᱟᱞᱟᱣ ᱞᱮᱱᱟ, ᱩᱱᱠᱩ ᱱᱚᱣᱟ ᱟᱥᱟ ᱠᱟᱛᱮ ᱜᱮ ᱡᱮ ᱵᱚᱞᱮ 30ᱥᱮ ᱡᱩᱱ ᱦᱩᱞ ᱢᱟᱦᱟ ᱵᱚᱱ ᱢᱟᱱᱟᱣᱟ ᱢᱚᱡᱽ ᱛᱮ᱾ ᱢᱮᱱᱠᱷᱟᱱ ᱚᱱᱟ ᱡᱟᱭᱜᱟ ᱨᱮ ᱯᱩᱞᱤᱥ ᱯᱨᱚᱥᱟᱥᱚᱱ, ᱡᱮᱞᱟ ᱯᱨᱚᱥᱟᱥᱚᱱ ᱪᱮᱫ ᱠᱚ ᱪᱤᱠᱟᱹ ᱠᱮᱫᱟ? ᱫᱟᱞ ᱰᱤᱜᱽᱞᱟᱹᱣ ᱠᱮᱫ ᱠᱚᱣᱟ ᱠᱚ, ᱫᱟᱞ ᱠᱮᱫ ᱠᱚᱣᱟ ᱠᱚ, ᱫᱟᱞ ᱟᱠᱷᱟᱢ ᱠᱮᱫ ᱠᱚᱣᱟ ᱠᱚ, ᱫᱟᱞ ᱢᱟᱭᱟᱢ ᱠᱮᱫ ᱠᱚᱣᱟ ᱠᱚ᱾ ᱟᱨ ᱥᱟᱺᱜᱤᱧ ᱥᱟᱺᱜᱤᱧ ᱨᱮᱱ ᱦᱚᱲ ᱡᱟᱦᱟᱸ ᱫᱚ ᱵᱟᱥ ᱠᱚᱛᱮ ᱠᱚ ᱪᱟᱞᱟᱣ ᱞᱮᱱᱟ, ᱢᱮᱱᱠᱷᱟᱱ ᱵᱟᱝ ᱠᱚ ᱢᱟᱱᱟᱣ ᱫᱟᱲᱮᱭᱟᱫᱟ, ᱨᱩᱣᱟᱹᱲ ᱛᱮᱠᱚ ᱨᱩᱣᱟᱹᱲ ᱦᱮᱡ ᱮᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱵᱚᱭᱦᱟ ᱱᱚᱣᱟ ᱫᱚ, ᱟᱨ ᱟᱹᱰᱤ ᱦᱩᱫᱤᱥᱚᱜ ᱞᱮᱠᱟᱱ ᱠᱟᱛᱷᱟ ᱠᱟᱱᱟ ᱱᱚᱣᱟ ᱫᱚ, ᱴᱷᱤᱠ ᱜᱮᱭᱟ? ᱛᱚ ᱱᱚᱣᱟ ᱫᱚᱥᱟᱨ ᱵᱷᱤᱰᱤᱭᱳ ᱨᱮ ᱯᱷᱟᱭᱱᱟᱞᱤ ᱵᱷᱟᱵᱮ ᱟᱵᱚ ᱵᱚᱱ ᱠᱟᱛᱷᱟᱜᱼᱟ, ᱡᱟᱦᱟᱸ ᱞᱮᱠᱟ ᱠᱚ ᱫᱟᱞ ᱞᱮᱫ ᱠᱚᱣᱟ ᱚᱱᱟ ᱦᱚᱸᱧ ᱩᱫᱩᱜ ᱟᱯᱮᱭᱟ, ᱥᱟᱱᱟᱢ ᱠᱤᱪᱷᱩ ᱤᱧ ᱛᱩᱢᱟᱹᱞ ᱧᱟᱢ ᱠᱟᱛᱮ ᱟᱯᱮ ᱠᱚ ᱥᱟᱢᱟᱝ ᱨᱮᱧ ᱥᱚᱫᱚᱨᱟ᱾ ᱱᱚᱣᱟ ᱡᱟᱦᱟᱸ ᱯᱮ ᱵᱩᱡᱷᱟᱹᱣ ᱠᱮᱫᱟ, ᱜᱩᱱᱟᱹᱱᱚᱜ ᱛᱟᱵᱚᱱ ᱯᱮ ᱟᱨ ᱦᱩᱫᱤᱥᱚᱜ ᱛᱟᱵᱚᱱ ᱯᱮ, ᱟᱨ ᱟᱯᱮᱭᱟᱜ ᱚᱯᱤᱱᱤᱭᱚᱱ ᱡᱟᱦᱟᱸ ᱠᱟᱱᱟ ᱠᱚᱢᱮᱱᱴ ᱢᱟᱫᱽᱫᱷᱚᱢ ᱛᱮ ᱤᱧ ᱵᱟᱲᱟᱭ ᱦᱚᱪᱚᱧ ᱯᱮ, ᱟᱨ ᱚᱱᱟ ᱠᱚᱢᱮᱱᱴ ᱧᱮᱞ ᱠᱟᱛᱮ ᱚᱵᱚᱥᱥᱳᱭ ᱨᱤᱯᱞᱟᱭ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾